ᱦᱚᱲ ᱠᱚ ᱢᱮᱱᱟ, ᱚᱠᱚᱭ ᱥᱚᱸᱜᱮ ᱜᱚᱞᱯᱚ ᱢᱚᱡᱮᱢ ᱵᱩᱡᱷᱟᱹᱣᱟ, ᱩᱱᱤ ᱥᱚᱸᱜᱮ ᱜᱚᱞᱯᱚᱭ ᱢᱮ᱾ ᱢᱮᱱᱠᱷᱟᱱ ᱤᱧᱤᱧ ᱢᱮᱱ ᱮᱫᱟ, ᱟᱢ ᱩᱱᱤ ᱥᱚᱸᱜᱮ ᱜᱚᱞᱯᱚᱭ ᱢᱮ, ᱚᱠᱚᱭ ᱟᱢᱟᱜ ᱨᱚᱲ ᱟᱸᱡᱚᱢᱮ ᱠᱩᱥᱤᱭᱟᱜᱼᱟ᱾ ᱥᱟᱹᱜᱟᱹᱭ ᱫᱚ ᱚᱱᱟ ᱫᱚ ᱵᱟᱝ, ᱚᱠᱟ ᱫᱤᱱᱟᱹᱢ ᱜᱚᱞᱯᱚ᱾ ᱥᱟᱹᱜᱟᱹᱭ ᱫᱚ ᱚᱱᱟ ᱫᱚ ᱵᱟᱝ, ᱚᱠᱟ ᱠᱷᱟᱹᱞᱤ ᱢᱤᱫ ᱛᱮ ᱛᱟᱦᱮᱱ᱾ ᱥᱟᱹᱜᱟᱹᱭ ᱫᱚ ᱚᱱᱟ ᱜᱮ, ᱚᱠᱟ ᱡᱟᱦᱟᱸ ᱛᱤᱱᱟᱹᱜ ᱥᱟᱺᱜᱤᱧ ᱨᱮᱦᱚᱸ, ᱮᱱᱦᱚᱸ ᱟᱢᱟᱜ ᱦᱨᱤᱫᱚᱭ ᱨᱮ ᱩᱱᱤ ᱞᱟᱹᱜᱤᱫ ᱜᱩᱱᱟᱹᱱ ᱛᱟᱦᱮᱱ᱾ ᱵᱮᱜᱚᱨ ᱵᱩᱡᱷᱟᱹᱣ ᱛᱮ ᱚᱠᱚᱭ ᱦᱚᱸ ᱟᱞᱚᱢ ᱠᱩᱥᱤᱭᱟᱠᱚᱣᱟ, ᱟᱨ ᱵᱮᱜᱚᱨ ᱵᱩᱡᱷᱟᱹᱣ ᱛᱮ ᱚᱠᱚᱭ ᱦᱚᱸ ᱟᱞᱚᱢ ᱦᱤᱲᱤᱧ ᱠᱚᱣᱟ᱾ ᱠᱟᱸᱪ ᱛᱮᱫᱚ ᱠᱟᱸᱪ ᱜᱮ ᱜᱮᱫᱚᱜᱼᱟ, ᱫᱷᱤᱨᱤ ᱫᱚ ᱵᱟᱝ᱾ ᱚᱱᱠᱟ ᱜᱮ ᱟᱵᱮᱱ ᱛᱟᱞᱟᱨᱮ ᱡᱷᱟᱢᱮᱞᱟ ᱦᱩᱭ ᱞᱮᱱᱠᱷᱟᱱ ᱡᱷᱟᱢᱮᱞᱟ ᱢᱮᱴᱟᱣ ᱦᱩᱭᱩᱜᱼᱟ, ᱥᱟᱹᱜᱟᱹᱭ ᱫᱚ ᱵᱟᱝ᱾ ᱢᱤᱫ ᱦᱚᱲᱟᱜ ᱢᱚᱪᱟ ᱨᱮᱱᱟᱜ ᱞᱟᱸᱫᱟ ᱦᱩᱭ ᱞᱮᱜᱟᱜ ᱢᱮ, ᱢᱚᱱᱮᱨᱮ ᱠᱩᱥᱤ ᱥᱩᱢᱩᱝ ᱫᱚ ᱵᱟᱝ, ᱢᱚᱱᱮᱨᱮ ᱥᱟᱱᱛᱤ ᱦᱚᱸᱢ ᱵᱩᱡᱷᱟᱹᱣᱟ᱾ ᱛᱚ ᱯᱷᱨᱮᱱᱰ, ᱵᱷᱤᱰᱤᱭᱳ ᱢᱚᱡᱽ ᱯᱮ ᱧᱮᱞ ᱞᱮᱠᱷᱟᱡ ᱢᱤᱫᱴᱟᱝ ᱞᱟᱭᱤᱠ ᱛᱟᱵᱚᱱ ᱯᱮ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾